ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱦᱩᱞ ᱢᱟᱦᱟ ᱨᱮ ᱯᱩᱨᱟᱹ ᱵᱷᱟᱨᱚᱛ ᱡᱟᱠᱟᱛ ᱨᱮᱱ ᱥᱟᱱᱟᱢ ᱥᱟᱱᱛᱟᱲ ᱠᱚ, ᱟᱹᱫᱤᱵᱟᱹᱥᱤ ᱠᱚ ᱛᱮᱦᱮᱧ ᱱᱚᱣᱟ ᱵᱟᱹᱨᱯᱟᱫᱟ ᱢᱤᱪᱷᱤᱞ ᱥᱮᱱ ᱠᱷᱚᱱ ᱵᱟ ᱤᱧ ᱫᱩᱞᱟᱨᱟᱢ ᱢᱩᱨᱢᱩ, ᱤᱧ ᱛᱚᱨᱚᱯ ᱠᱷᱚᱱ ᱥᱟᱱᱟᱢ ᱠᱚᱜᱮ ᱦᱩᱞ ᱦᱩᱞ ᱥᱮ ᱡᱚᱦᱟᱨ᱾ ᱟᱨ ᱛᱮᱦᱮᱧ ᱱᱚᱜᱼᱚᱭ ᱡᱮ ᱵᱟᱨᱤᱯᱟᱫᱟ ᱨᱮ ᱛᱮᱦᱮᱧ ᱢᱤᱫᱴᱟᱝ ᱢᱤᱪᱷᱤᱞ ᱫᱚᱦᱚ ᱟᱠᱟᱱᱟ, ᱢᱟᱨᱟᱝ ᱢᱤᱪᱷᱤᱞ ᱚᱠᱟ ᱵᱚᱱ ᱢᱮᱱᱮᱫᱼᱟ, ᱟᱹᱫᱤᱵᱟᱹᱥᱤ ᱯᱮᱥᱟ ᱜᱨᱟᱢ ᱥᱚᱵᱷᱟ ᱠᱚᱢᱤᱴᱤ ᱛᱚᱨᱚᱯ ᱠᱷᱚᱱ ᱟᱨ ᱢᱟᱹᱡᱷᱤ ᱢᱟᱦᱟᱞ ᱯᱟᱨᱜᱟᱱᱟ ᱛᱚᱨᱚᱯ ᱠᱷᱚᱱ ᱛᱮᱦᱮᱧ ᱢᱤᱫᱴᱟᱝ ᱟᱹᱰᱤ ᱢᱟᱨᱟᱝ ᱢᱤᱪᱷᱤᱞ ᱫᱚᱦᱚ ᱟᱠᱟᱱᱟ᱾ ᱛᱮᱦᱮᱧ ᱵᱟᱨᱤᱯᱟᱫᱟ ᱥᱩᱱᱟᱨᱟᱢ ᱥᱚᱨᱮᱱ ᱥᱴᱮᱪᱩ ᱴᱷᱮᱱ ᱠᱷᱚᱱ ᱵᱟᱨᱤᱯᱟᱫᱟ ᱠᱚᱞᱮᱠᱴᱚᱨᱮᱴ ᱵᱟ ᱠᱚᱞᱮᱠᱴᱚᱨ ᱧᱟᱯᱟᱢᱮ ᱨᱮᱱᱟᱜ ᱱᱚᱜᱼᱚᱭ ᱥᱮᱴᱮᱨᱮᱱᱟ ᱟᱨ ᱠᱟᱹᱴᱤᱡ ᱛᱟᱞᱟᱝ ᱠᱷᱟᱱ ᱜᱮ᱾ ᱛᱚᱵᱮ ᱛᱮᱦᱮᱧ ᱪᱮᱫ ᱪᱮᱫ ᱱᱚᱣᱟ ᱢᱟᱹᱡᱷᱤ ᱢᱟᱦᱟᱞ ᱯᱟᱨᱜᱟᱱᱟ ᱛᱚᱨᱚᱯ ᱠᱷᱚᱱ ᱪᱮᱫ ᱪᱮᱫ ᱠᱚ ᱛᱮᱦᱮᱧ ᱚᱱᱟ ᱫᱟᱹᱵᱤ ᱠᱚ ᱢᱮᱱᱟᱜᱼᱟ, ᱚᱱᱟ ᱠᱚᱵᱚᱱ ᱠᱩᱞᱤ ᱧᱚᱜ ᱠᱚᱜᱮ ᱟᱨ ᱵᱚᱱ ᱟᱸᱡᱚᱢ ᱞᱮᱜᱮ᱾ ᱜᱚᱢᱠᱮ, ᱟᱹᱵᱤᱱᱟᱜ ᱪᱤᱱᱦᱟᱹᱯ ᱞᱟᱹᱭ ᱠᱟᱹᱴᱤᱡ᱾ ᱡᱚᱦᱟᱨ ᱜᱮ, ᱟᱹᱞᱤᱧ ᱫᱚ ᱵᱤᱨᱟᱢ ᱥᱚᱨᱮᱱ, ᱵᱷᱚᱸᱡᱽ ᱦᱚᱱᱚᱛ ᱯᱟᱨᱟᱱᱤᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚᱵᱮ ᱜᱚᱢᱠᱮ, ᱛᱮᱦᱮᱧ ᱟᱯᱮᱭᱟᱜ ᱱᱚᱣᱟ ᱡᱮ ᱱᱩᱱ ᱢᱟᱨᱟᱝ ᱢᱤᱪᱷᱤᱞ ᱯᱮ ᱫᱚᱦᱚ ᱟᱠᱟᱫᱼᱟ, ᱪᱮᱫ ᱪᱮᱫ ᱫᱟᱹᱵᱤ ᱤᱫᱤ ᱠᱟᱛᱮ ᱟᱨ ᱪᱮᱫ ᱪᱮᱫ ᱩᱫᱽᱫᱮᱥᱥᱚ ᱤᱫᱤ ᱠᱟᱛᱮ ᱟᱯᱮ ᱛᱮᱦᱮᱧ ᱱᱚᱣᱟ ᱯᱮ ᱫᱚᱦᱚ ᱟᱠᱟᱫᱼᱟ? ᱛᱮᱦᱮᱧ ᱳᱰᱤᱥᱟ ᱯᱚᱱᱚᱛ ᱨᱮ ᱥᱟᱱᱛᱟᱲ ᱠᱚᱣᱟᱜ ᱟᱨ ᱵᱟᱝ ᱟᱹᱫᱤᱵᱟᱹᱥᱤ ᱠᱚᱣᱟᱜ ᱱᱚᱣᱟ ᱚᱵᱚᱥᱛᱟ ᱱᱤᱛᱚᱜ ᱱᱚᱝᱠᱟ ᱡᱟᱨᱟᱞ ᱡᱟᱨᱟᱞ ᱥᱤᱛᱩᱝ ᱨᱮ ᱛᱮᱛᱟᱝ ᱛᱮ, ᱨᱮᱸᱜᱮᱡ ᱛᱮ, ᱛᱟᱲᱟᱢ ᱛᱮ ᱵᱟᱫᱽᱫᱷᱚ᱾ ᱪᱮᱫ ᱠᱷᱟᱹᱛᱤᱨ? ᱱᱩᱭ ᱥᱚᱨᱠᱟᱨᱮ ᱵᱟᱫᱽᱫᱷᱚᱭᱮᱫ ᱵᱚᱱᱟ᱾ ᱟᱵᱚᱣᱟᱜ ᱢᱟᱹᱱ ᱡᱟᱦᱟᱸ ᱢᱟᱹᱡᱷᱤ ᱯᱟᱨᱜᱟᱱᱟ ᱦᱟᱜ ᱢᱮᱱᱟᱜᱼᱟ, ᱥᱚᱨᱠᱟᱨᱤ ᱵᱮᱵᱚᱥᱛᱷᱟ ᱦᱤᱥᱟᱹᱵ ᱛᱮ ᱩᱱᱠᱩ ᱠᱚ ᱢᱟᱹᱱ ᱠᱚ ᱧᱟᱢ ᱢᱟ᱾ ᱚᱱᱟ ᱥᱟᱶᱛᱮ ᱥᱟᱱᱛᱟᱲᱤ ᱞᱮᱠᱷᱟᱥᱤᱫ ᱯᱟᱹᱨᱥᱤ ᱢᱟᱱᱚᱛ, ᱢᱮᱱᱫᱚ ᱥᱟᱱᱛᱟᱲᱤ ᱞᱮᱠᱷᱟᱥᱤᱫ ᱯᱟᱹᱨᱥᱤ ᱢᱟᱱᱚᱛ ᱧᱟᱢ ᱞᱮᱠᱷᱟᱱ, ᱡᱟᱦᱟᱸ ᱞᱮᱠᱟ ᱯᱚᱥᱪᱤᱢ ᱵᱟᱝᱞᱟ ᱨᱮ ᱟᱵᱚ ᱠᱮᱡᱤ ᱞᱮᱵᱮᱞ ᱠᱷᱚᱱ ᱯᱤᱡᱤ ᱫᱷᱟᱹᱵᱤᱡ ᱚᱞᱚᱜ ᱨᱮᱱᱟᱜ ᱚᱞᱪᱤᱠᱤ ᱛᱮ ᱵᱮᱵᱚᱥᱛᱷᱟ ᱢᱮᱱᱟᱜᱼᱟ, ᱚᱱᱟ ᱨᱮᱱᱟᱜ ᱫᱟᱣ ᱱᱚᱰᱮ ᱵᱚ ᱧᱟᱢ ᱫᱟᱲᱮᱭᱟᱜᱼᱟ᱾ ᱟᱨ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱱᱤᱭᱟᱹ ᱡᱮᱠᱷᱟ ᱡᱚᱱᱚᱜᱚᱬᱚᱱᱟ ᱨᱮ ᱪᱮᱫ ᱞᱮᱠᱟᱨᱮ ᱥᱮᱱᱴᱨᱟᱞ ᱜᱚᱵᱷᱢᱮᱱᱴ ᱟᱨ ᱵᱟᱝ ᱢᱟᱱᱮ, ᱦᱳᱭ, ᱥᱮᱱᱴᱨᱟᱞ ᱜᱚᱵᱷᱢᱮᱱᱴ ᱪᱮᱫ ᱞᱮᱠᱟᱨᱮ ᱥᱮᱞᱮᱫᱟᱭ, ᱚᱱᱟ ᱠᱚ ᱟᱨ ᱚᱱᱠᱟᱱᱟᱜ 12 ᱜᱚᱴᱟᱝ ᱫᱟᱹᱵᱤ ᱤᱫᱤ ᱠᱟᱛᱮ ᱛᱮᱦᱮᱧᱟᱜ ᱱᱚᱣᱟ ᱢᱤᱪᱷᱤᱞ ᱫᱚ, ᱥᱟᱶᱛᱮ ᱢᱤᱫᱩᱱ ᱦᱚᱸ᱾ ᱛᱚᱵᱮ ᱱᱚᱣᱟ ᱢᱤᱪᱷᱤᱞ ᱨᱮ ᱚᱠᱚᱭ ᱚᱠᱚᱭ ᱠᱚᱯᱮ ᱥᱮᱞᱮᱫ ᱟᱠᱟᱱᱟ ᱱᱟᱦᱟᱜ? ᱱᱚᱣᱟ ᱨᱮ ᱢᱮᱱᱫᱚ ᱟᱹᱜᱩᱣᱟᱹᱱ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱳᱰᱤᱥᱟ ᱪᱟᱸᱜᱟ, ᱚᱱᱟ ᱥᱟᱶᱛᱮ ᱥᱟᱱᱛᱟᱲᱤᱭᱟᱹ ᱚᱱᱚᱞᱤ ᱜᱟᱶᱛᱟ ᱳᱰᱤᱥᱟ ᱪᱟᱸᱜᱟ, ᱯᱮᱥᱟ ᱠᱚᱢᱤᱴᱤ ᱳᱰᱤᱥᱟ ᱪᱟᱸᱜᱟ ᱵᱷᱚᱸᱡᱽ, ᱟᱹᱫᱤᱵᱟᱹᱥᱤ ᱯᱟᱹᱴᱷᱩᱣᱟᱹ ᱜᱟᱶᱛᱟ ᱳᱰᱤᱥᱟ ᱵᱷᱚᱸᱡᱽ, ᱥᱟᱱᱛᱟᱲᱤ ᱯᱤᱡᱤ ᱥᱴᱩᱰᱮᱱᱴ ᱮᱥᱳᱥᱤᱭᱮᱥᱚᱱ ᱵᱷᱚᱸᱡᱽ, ᱟᱨ ᱚᱱᱠᱟᱜᱮ ᱟᱭᱢᱟ ᱟᱨ ᱟᱥᱮᱠᱟ ᱪᱟᱸᱜᱟ ᱥᱮᱢᱞᱮᱫ, ᱚᱱᱠᱟᱜᱮ ᱟᱹᱰᱤᱜᱟᱱ ᱟᱨᱦᱚᱸ ᱟᱭᱢᱟ ᱥᱚᱝᱜᱚᱴᱷᱚᱱ ᱠᱚ᱾ ᱟᱹᱰᱤ ᱟᱹᱰᱤ ᱥᱟᱨᱦᱟᱣ ᱜᱚᱢᱠᱮ᱾ ᱱᱤᱛᱚᱜ ᱟᱨ ᱢᱤᱫᱴᱟᱝ ᱯᱮᱲᱟ ᱦᱚᱲ ᱵᱚᱱ ᱧᱟᱢ ᱟᱠᱟᱫᱮᱭᱟ ᱛᱮᱦᱮᱧ, ᱚᱠᱟ ᱠᱤ ᱞᱚᱠᱷᱱᱟ ᱥᱟᱹᱦᱤ ᱜᱨᱟᱢ ᱯᱚᱧᱪᱟᱭᱮᱛ ᱨᱤᱱᱤᱡ PS, ᱢᱟᱱ ᱪᱤᱱᱦᱟᱹᱯ ᱜᱚᱢᱠᱮ, ᱟᱹᱵᱤᱱᱟᱜ ᱮᱢ ᱵᱤᱱ᱾ ᱥᱩᱱᱤᱞ ᱠᱩᱢᱟᱨ ᱴᱩᱰᱩ᱾ ᱛᱚᱵᱮ ᱜᱚᱢᱠᱮ, ᱛᱮᱦᱮᱧ ᱢᱟ ᱟᱹᱵᱤᱱᱟᱜ ᱱᱚᱣᱟ ᱡᱮ ᱢᱤᱪᱷᱤᱞ ᱯᱮ ᱱᱟᱦᱟᱜ ᱯᱮ ᱠᱚᱨᱟᱣᱮᱫ ᱛᱟᱵᱚᱱᱟ, ᱛᱚᱵᱮ ᱱᱚᱣᱟ ᱨᱮ ᱟᱹᱵᱤᱱ ᱪᱮᱫ ᱢᱮᱱ ᱨᱮᱭᱟᱜ ᱢᱮᱱᱟᱜ ᱛᱟᱹᱵᱤᱱᱟ? ᱪᱮᱫ ᱪᱮᱫ ᱫᱟᱹᱵᱤ ᱵᱤᱱ ᱫᱚᱦᱚ ᱟᱠᱟᱫᱼᱟ ᱥᱚᱨᱠᱟᱨ ᱴᱷᱮᱱ? 168 ᱛᱚᱢᱚ ᱥᱤᱫᱩ ᱠᱟᱹᱱᱦᱩ ᱦᱩᱞ ᱫᱤᱵᱚᱥ ᱚᱵᱚᱥᱚᱨ ᱨᱮ ᱛᱮᱦᱮᱧ ᱥᱟᱱᱟᱢ ᱵᱷᱚᱸᱡᱽ ᱫᱤᱥᱚᱢ ᱨᱤᱱ 26ᱴᱤ ᱵᱞᱚᱠ ᱨᱤᱱ ᱟᱵᱚ ᱟᱹᱫᱤᱢ ᱠᱚ ᱠᱷᱮᱨᱣᱟᱲ ᱠᱚ ᱛᱩᱞᱩᱡ ᱨᱮ ᱛᱮᱦᱮᱧ ᱪᱮᱸᱜᱷᱟ ᱪᱮᱛᱱᱟ ᱦᱮᱡ ᱠᱟᱛᱮ ᱡᱮ ᱥᱚᱨᱠᱟᱨ ᱵᱟᱨᱚᱢᱵᱟᱨ ᱥᱟᱢᱵᱤᱫᱷᱟᱱᱤᱠ ᱥᱛᱚᱨ ᱨᱮ ᱠᱷᱟᱹᱞᱤ ᱥᱤᱨᱯ ᱵᱷᱳᱴ ᱵᱮᱝᱠ ᱤᱫᱤ ᱠᱟᱛᱮ, ᱟᱵᱚᱣᱟᱜ ᱵᱷᱳᱴ ᱤᱫᱤ ᱠᱟᱛᱮ ᱵᱤᱠᱟᱥ ᱧᱩᱛᱩᱢ ᱨᱮ ᱵᱤᱱᱟᱥ ᱟᱠᱟᱫ᱾ ᱛᱮᱬᱩ ᱟᱹᱫᱤᱵᱟᱹᱥᱤ ᱠᱚ ᱱᱤᱛᱚᱜ ᱪᱮᱸᱜᱷᱟ ᱠᱟᱛᱮ, ᱪᱮᱛᱱᱟ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱩ ᱫᱮᱞᱟᱛᱮ ᱯᱮᱥᱟ ᱠᱨᱤᱭᱟᱱᱩᱥᱴᱷᱟᱱ ᱠᱚᱢᱤᱴᱤ, ᱟᱥᱮᱠᱟ ᱪᱮᱸᱜᱷᱟ ᱟᱥᱲᱟ ᱠᱚ ᱟᱨ ᱟᱭᱢᱟ ᱡᱩᱣᱟᱹᱱ ᱥᱮᱪᱮᱫ ᱠᱚᱲᱟ ᱠᱚ ᱦᱩᱞ ᱠᱚ ᱥᱟᱡᱟᱣ ᱟᱠᱟᱫᱼᱟ᱾ ᱟᱨ ᱛᱮᱦᱮᱧ ᱠᱚ ᱵᱤᱪᱟᱹᱨ ᱟᱠᱟᱫ ᱠᱚ, ᱟᱪᱟᱨ ᱟᱠᱟᱫ ᱠᱚ, ᱟᱭᱢᱟ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ, ᱢᱩᱞᱩᱠ ᱢᱟᱹᱡᱷᱤ ᱵᱟᱵᱟ ᱢᱮᱱᱟᱜ ᱟᱠᱟᱫ ᱠᱚᱣᱟ, ᱯᱤᱲ ᱢᱟᱹᱡᱷᱤ ᱵᱟᱵᱟ ᱢᱮᱱᱟᱜ ᱟᱠᱟᱫ ᱠᱚᱣᱟ, ᱢᱟᱹᱡᱷᱤ ᱦᱚᱯᱚᱱ ᱠᱚ ᱢᱮᱱᱟᱜ ᱟᱠᱟᱫ ᱠᱚᱣᱟ᱾ ᱛᱚ ᱜᱟᱯᱟ ᱫᱤᱱ ᱨᱮ ᱱᱚᱣᱟ ᱟᱭᱢᱟ ᱥᱟᱱᱛᱟᱲ ᱥᱟᱶ ᱠᱚ ᱨᱚᱯᱚᱲ ᱠᱟᱱᱟ ᱠᱚ, ᱦᱩᱞ ᱟᱠᱟᱞ ᱛᱮᱜᱮ ᱟᱹᱫᱤᱵᱟᱹᱥᱤ ᱫᱚ ᱟᱡᱟᱜ ᱚᱫᱷᱤᱠᱟᱨᱮ ᱧᱟᱢ ᱫᱟᱲᱮᱭᱟᱜᱼᱟ ᱢᱮᱱᱛᱮ᱾ ᱡᱟᱦᱳ, ᱟᱹᱰᱤ ᱟᱹᱰᱤ ᱥᱟᱨᱦᱟᱣ ᱜᱚᱢᱠᱮ᱾ ᱛᱚᱵᱮ ᱟᱯᱮᱭᱟᱜ ᱡᱟᱦᱟᱸ ᱜᱮ ᱛᱟᱯᱮ ᱫᱟᱹᱵᱤ ᱢᱮᱱᱟᱜ ᱛᱟᱵᱚᱱᱟ, ᱡᱟᱦᱟᱸ ᱜᱮ ᱢᱮᱱᱟᱜ ᱟᱠᱟᱫ, ᱛᱚᱵᱮ ᱥᱚᱨᱠᱟᱨ ᱴᱷᱮᱱ ᱫᱟᱹᱵᱤ ᱱᱚᱣᱟ ᱠᱟᱨᱡᱚᱠᱟᱨᱤ ᱢᱟ ᱢᱮᱱᱛᱮ ᱟᱹᱞᱤᱧ ᱛᱚᱨᱚᱯ ᱠᱷᱚᱱ ᱦᱚᱸᱞᱤᱧ ᱢᱮᱱᱮᱫᱼᱟ᱾ ᱛᱚᱵᱮ ᱧᱮᱞ ᱞᱮᱜᱮ ᱵᱚᱱ ᱦᱟᱱᱛᱮ ᱢᱟᱲᱟᱝ ᱥᱮᱫ ᱟᱨ ᱚᱠᱚᱭ ᱠᱚᱠᱚ ᱢᱮᱱᱟᱜ ᱠᱚᱣᱟ, ᱛᱚᱵᱮ ᱟᱨᱚ ᱵᱚᱱ ᱧᱮᱞ ᱞᱮᱠᱚ ᱜᱮ᱾ ᱛᱮᱦᱮᱧ ᱟᱹᱰᱤ ᱟᱭᱢᱟ ᱥᱟᱱᱟᱢ ᱠᱚ ᱦᱚᱲ ᱠᱚ ᱥᱮᱴᱮᱨ ᱟᱠᱟᱱᱟ᱾ ᱛᱚᱵᱮ ᱱᱤᱛᱚᱜ ᱫᱚ ᱠᱚᱞᱮᱠᱴᱚᱨ ᱚᱯᱷᱤᱥ ᱥᱮᱴᱮᱨ ᱮᱱᱟ, ᱱᱚᱜᱼᱚᱭ ᱵᱚᱱ ᱧᱮᱞᱮᱫ ᱜᱮᱭᱟ, ᱰᱤᱥᱴᱨᱤᱠᱴ ᱠᱚᱞᱮᱠᱴᱚᱨ ᱵᱟᱨᱤᱯᱚᱫᱟ, ᱢᱚᱭᱩᱨᱵᱷᱚᱸᱡᱽ ᱨᱤᱱᱤᱡ ᱠᱚᱞᱮᱠᱴᱚᱨ ᱛᱮᱦᱮᱧ ᱱᱩᱠᱩ ᱯᱩᱞᱤᱥ ᱚᱯᱷᱤᱥᱚᱨ ᱠᱚ ᱥᱟᱢᱱᱮ ᱨᱮᱠᱚ ᱫᱩᱲᱩᱵ ᱛᱤᱸᱜᱩ ᱟᱠᱟᱱᱟ᱾ ᱟᱨ ᱱᱤᱛᱚᱜ ᱫᱚ ᱛᱮᱦᱮᱧ ᱫᱟᱹᱵᱤ ᱥᱟᱠᱟᱢ ᱮᱢ ᱨᱮᱱᱟᱜ ᱥᱟᱡᱟᱣ ᱥᱟᱯᱲᱟᱣ ᱦᱩᱭ ᱪᱟᱵᱟ ᱟᱠᱟᱱᱟ᱾ ᱢᱟ ᱛᱚᱵᱮ ᱟᱹᱞᱤᱧ ᱜᱮ ᱫᱩᱞᱟᱨᱟᱢ ᱢᱩᱨᱢᱩ, ᱡᱚᱦᱟᱨ᱾ ᱱᱚᱛᱮ, ᱱᱚᱛᱮ᱾ ᱱᱚᱛᱮ ᱦᱤᱡᱩᱜ ᱯᱮ, ᱱᱚᱛᱮ᱾ ᱱᱚᱛᱮ ᱫᱚ ᱵᱟᱝ᱾ ᱱᱚᱛᱮ ᱫᱚ, ᱱᱚᱛᱮ ᱫᱚ, ᱱᱚᱛᱮ ᱫᱚ, ᱱᱚᱛᱮ ᱫᱚ, ᱱᱚᱛᱮ ᱫᱚ, ᱱᱚᱛᱮ ᱫᱚ᱾